ᱠᱷᱟᱨᱟᱯ ᱮᱱᱟ ᱥᱮ, ᱚᱱᱟ ᱠᱷᱟᱹᱛᱤᱨ ᱞᱤᱧ ᱞᱮᱴ ᱮᱱᱟ᱾ ᱮ ᱦᱤᱞᱤ, ᱪᱮᱫ ᱚᱱᱠᱟ ᱫᱚᱢ ᱠᱚᱭᱚᱜ ᱠᱟᱹᱫᱤᱧᱟ? ᱤᱧ ᱫᱚ ᱚᱱᱠᱟᱱ ᱜᱤᱫᱽᱨᱟᱹ ᱫᱚ ᱵᱟᱝ ᱠᱟᱱ ᱫᱚᱧ᱾ ᱩᱱᱟᱹᱜ ᱡᱩᱫᱤᱢ ᱰᱟᱣᱩᱴᱚᱜ ᱠᱟᱱᱟ ᱠᱷᱟᱱ ᱪᱮᱫᱟᱜ ᱮᱢ ᱵᱷᱮᱡᱟᱧ ᱠᱟᱱᱟ? ᱰᱟᱣᱩᱴ ᱫᱚ ᱵᱟᱹᱧ ᱰᱟᱣᱩᱴᱚᱜ ᱠᱟᱱᱟ ᱡᱮ᱾ ᱚ ᱦᱚᱸ, ᱴᱷᱤᱠ ᱜᱮᱭᱟ ᱛᱚᱵᱮ᱾ ᱫᱩ ᱟᱢ ᱵᱚᱠᱚ ᱢᱮ ᱠᱩᱲᱤ ᱫᱟᱠᱟ ᱫᱟᱜ ᱢᱟᱹᱰᱤ ᱮᱢᱟᱭ ᱢᱮ ᱫᱩ᱾ ᱡᱚᱢ ᱠᱟᱜᱼᱟ ᱥᱮ ᱵᱟᱭ ᱡᱚᱢ ᱠᱟᱜᱼᱟ? ᱦᱳᱭ, ᱮᱢᱟᱭ ᱠᱟᱹᱱᱟᱹᱧ᱾ ᱦᱚᱸ᱾ ᱡᱮᱦᱩᱭᱟ, ᱥᱟᱸᱜᱟᱛ ᱠᱩᱲᱤ ᱵᱟᱧᱪᱟᱣ ᱠᱤᱫᱤᱧᱟ, ᱟᱨ ᱵᱟᱝᱠᱷᱟᱱ ᱦᱤᱞᱤ ᱥᱟᱞᱟ ᱪᱮᱫ ᱠᱚᱪᱚᱭ ᱮᱜᱮᱨ ᱠᱤᱧᱟ ᱦᱩᱛ ᱠᱟᱹᱢᱤᱭᱟ᱾ ᱱᱩᱭ ᱡᱤᱛᱩ ᱫᱚ ᱚᱠᱟ ᱥᱮᱫ ᱨᱮ ᱢᱮᱱᱟᱭᱟ? ᱚ ᱦᱚ, ᱡᱤᱛᱩ ᱫᱚ ᱱᱚᱰᱮ ᱜᱤᱛᱤᱡ ᱠᱟᱱᱟᱭ᱾ ᱡᱤᱛᱩ, ᱮ ᱡᱤᱛᱩ᱾ ᱮ ᱥᱟᱸᱜᱟᱛ, ᱥᱟᱸᱜᱟᱛ, ᱱᱚᱰᱮ ᱫᱚ ᱟᱢ ᱫᱚ ᱚᱠᱟ ᱛᱮᱢ ᱦᱤᱡᱩᱜ ᱠᱟᱱᱟ ᱤᱧᱟᱹᱜ ᱵᱮᱰᱨᱩᱢ ᱛᱮᱫᱚ? ᱟᱢ ᱟᱫᱚ ᱪᱮᱫ ᱵᱟᱹᱧ ᱦᱤᱡᱩᱜᱼᱟ ᱥᱮ? ᱵᱟᱝ ᱦᱤᱡᱩᱜᱼᱟ, ᱵᱟᱝ ᱦᱤᱡᱩᱜᱼᱟ᱾ ᱟᱢ ᱫᱚ ᱦᱟᱸᱜ ᱱᱚᱰᱮ ᱡᱩᱫᱤ ᱧᱮᱞ ᱢᱮᱭᱟ ᱠᱷᱟᱱ ᱟᱨᱦᱚᱸ ᱱᱟᱜ ᱮᱜᱮᱨᱟ ᱦᱟᱸᱜ᱾ ᱪᱮᱫᱟᱜ ᱮ ᱧᱮᱞ ᱞᱟᱝᱟ? ᱤᱧ ᱫᱚ ᱵᱟᱭ ᱧᱮᱞ ᱟᱠᱟᱫ ᱞᱟᱝ ᱫᱚ᱾ ᱵᱟᱭ ᱧᱮᱞ ᱟᱠᱟᱫ ᱞᱟᱝᱟ᱾ ᱮ ᱥᱟᱸᱜᱟᱛ, ᱟᱢ ᱪᱟᱞᱟᱜ ᱢᱮᱥᱮ, ᱫᱩ, ᱫᱩ, ᱨᱩᱣᱟᱹᱲᱚᱜ ᱢᱮ, ᱫᱩ, ᱨᱩᱣᱟᱹᱲᱚᱜ ᱢᱮ᱾ ᱵᱟᱝ, ᱤᱧ ᱫᱚ ᱤᱱᱟᱹᱜ ᱠᱚᱥᱴᱚ ᱛᱮᱧ ᱦᱮᱡ ᱟᱠᱟᱱᱟ ᱱᱚᱰᱮ, ᱪᱟᱞᱟᱣ ᱦᱩᱭᱩᱜᱼᱟ᱾ ᱟᱢᱟᱜ ᱠᱟᱛᱷᱟ ᱜᱮ ᱥᱟᱸᱜᱟᱛ ᱵᱟᱢ ᱵᱩᱡᱷᱟᱹᱣᱮᱫ ᱫᱚ, ᱢᱟᱱᱮ ᱱᱚᱰᱮ ᱡᱩᱫᱤ ᱧᱮᱞ ᱢᱮᱭᱟ ᱵᱟᱝ ᱠᱷᱟᱨᱟᱯ ᱱᱟᱜ ᱮᱢ ᱵᱷᱟᱹᱵᱤᱭᱟ, ᱪᱤᱠᱟᱹᱛᱤᱧ ᱵᱩᱡᱷᱟᱹᱣ ᱟᱢᱟ ᱚᱱᱟ ᱠᱟᱛᱷᱟ? ᱮ ᱥᱟᱸᱜᱟᱛ, ᱟᱢ ᱢᱟ ᱚᱱᱮ ᱚᱱᱠᱟ ᱫᱚᱢ ᱵᱚᱛᱚᱨᱚᱜ ᱠᱟᱱ᱾ ᱪᱮᱫᱟᱜ ᱵᱟᱝ ᱵᱚᱛᱚᱨᱚᱜᱼᱟ ᱞᱟᱹᱭ ᱢᱮᱥᱮ? ᱟᱢ ᱞᱟᱹᱭ ᱡᱮ ᱱᱚᱝᱠᱟ ᱯᱷᱟᱴ ᱯᱷᱟᱴᱮ ᱮᱜᱮᱨᱟ, ᱤᱧ ᱫᱚ ᱩᱱᱤᱭᱟᱜ ᱮᱜᱮᱨ ᱫᱚ ᱟᱹᱰᱤ ᱡᱳᱨᱤᱧ ᱵᱚᱛᱚᱨᱟᱜ ᱛᱟᱭᱟ᱾ ᱵᱚᱛᱚᱨᱟᱜ ᱛᱟᱭᱟ? ᱦᱳᱭ᱾ ᱤᱧ ᱫᱚ ᱩᱱᱤᱭᱟᱜ ᱮᱜᱮᱨ ᱠᱚᱫᱚ ᱵᱟᱹᱧ ᱵᱚᱛᱚᱨ ᱵᱟᱲᱟᱜ ᱛᱟᱭᱟ᱾ ᱭᱟ, ᱵᱟᱢ ᱵᱚᱛᱚᱨᱟᱜ ᱛᱟᱭᱟ? ᱭᱟ, ᱟᱢ ᱫᱚ ᱪᱮᱫ ᱦᱚᱸ ᱵᱟᱭ ᱢᱮᱛᱟᱢᱟ᱾ ᱤᱧ ᱱᱟ ᱮᱜᱮᱨᱤᱧᱟ ᱱᱟᱜ᱾ ᱟᱢ ᱱᱟ ᱭᱟ, ᱟᱞᱟᱝ ᱫᱚ ᱵᱟᱭ ᱧᱮᱞ ᱟᱠᱟᱫ ᱞᱟᱝ ᱫᱚ᱾ ᱵᱟᱭ ᱧᱮᱞ ᱟᱠᱟᱫ ᱞᱟᱝᱟ᱾ ᱡᱩᱫᱤ ᱵᱟᱭ ᱪᱟᱱᱥ ᱡᱩᱫᱤ ᱱᱚᱝᱠᱟ ᱛᱮ ᱢᱟᱱᱮ ᱪᱟᱞᱟᱜ ᱯᱟᱨᱚᱢ ᱡᱚᱠᱷᱚᱱ ᱠᱚ ᱧᱮᱞ ᱮᱢᱟᱱ ᱠᱮᱫ ᱞᱟᱝᱟ ᱢᱮᱱᱠᱷᱟᱱ, ᱟᱢᱟᱜ ᱚᱱᱟ ᱠᱟᱛᱷᱟ ᱜᱮ ᱵᱟᱝ᱾ ᱩᱱᱤ ᱫᱚ ᱦᱟᱱᱛᱮ ᱨᱮ ᱵᱟᱹᱴᱤ ᱜᱟᱥᱟᱣᱮᱫ ᱟᱭ᱾ ᱵᱟᱹᱴᱤ ᱜᱟᱥᱟᱣᱮᱫ? ᱦᱳᱭ᱾ ᱟᱫᱚ ᱚᱲᱟᱜ ᱫᱚ ᱱᱟᱜ ᱵᱟᱭ ᱵᱚᱞᱚᱱ ᱛᱮ? ᱵᱚᱞᱚ ᱫᱚ ᱵᱚᱞᱚᱜᱼᱟ, ᱱᱚᱸᱰᱮ ᱫᱚ ᱟᱢᱟᱜ ᱵᱮᱰᱨᱩᱢ ᱫᱚ ᱵᱟᱭ ᱦᱤᱡᱩᱜ ᱫᱚ᱾ ᱚ, ᱚᱱᱟ ᱢᱟᱧ ᱴᱷᱤᱠᱟᱹᱭ ᱜᱮᱭᱟ, ᱵᱟᱭ ᱦᱤᱡᱩᱜᱼᱟ, ᱢᱮᱱᱠᱷᱟᱱ ᱟᱢ ᱯᱟᱱᱛᱮ ᱯᱟᱱᱛᱮ ᱛᱮ ᱡᱩᱫᱤ ᱱᱚᱰᱮ ᱥᱮᱴᱮᱨ ᱮᱢᱟᱱᱮᱱ ᱜᱮᱭᱟ᱾ ᱩᱱᱤ ᱫᱚ ᱵᱟᱭ ᱯᱟᱱᱛᱮᱧ ᱜᱮᱭᱟ, ᱩᱱᱤ ᱫᱚ ᱠᱷᱟᱹᱞᱤ ᱦᱚᱦᱚ ᱜᱮ ᱦᱚᱦᱚᱧᱟᱭ᱾ ᱟᱢ ᱢᱤᱫᱴᱤᱡ ᱠᱟᱹᱢᱤ ᱢᱮᱥᱮ, ᱟᱢ ᱨᱩᱣᱟᱹᱲ ᱢᱮ, ᱨᱩᱣᱟᱹᱲ ᱢᱮ᱾ ᱤᱧ ᱫᱚ ᱵᱟᱹᱧ ᱨᱩᱣᱟᱹᱲᱟ᱾ ᱮ ᱯᱤᱢᱯᱤ! ᱮ, ᱪᱟᱞᱟᱜ ᱢᱮ ᱛᱚ, ᱪᱟᱞᱟᱜ ᱢᱮ᱾ ᱡᱷᱩᱭᱟ, ᱡᱷᱩᱭᱟ, ᱵᱟᱧᱪᱟᱣ ᱮᱱᱟᱹᱧ᱾ ᱟᱨ ᱵᱟᱝᱠᱷᱟᱱ ᱪᱮᱫ ᱠᱚᱪᱚ ᱱᱟᱜ ᱮᱜᱮᱨᱤᱧ ᱜᱮᱭᱟ, ᱦᱩᱛ ᱠᱟᱹᱢᱤᱭᱟ᱾ ᱮ ᱡᱤᱛᱩ, ᱫᱩᱲᱩᱵ ᱟᱠᱟᱱᱟᱢ ᱵᱟ? ᱦᱳᱭ᱾ ᱪᱮᱫ ᱫᱩᱥᱮ ᱟᱲᱟᱜ ᱵᱟᱨ ᱰᱷᱚᱞ ᱜᱟᱱ ᱛᱤᱭᱳᱜ ᱜᱚᱫ ᱠᱟᱜ ᱢᱮ, ᱟᱲᱟᱜ ᱠᱚᱨᱦᱟᱣ ᱦᱩᱭᱩᱜᱼᱟ᱾ ᱟᱲᱟᱜ ᱵᱟ? ᱦᱳᱭ᱾ ᱤᱧ ᱫᱚ ᱚᱱᱛᱮ ᱨᱮ ᱵᱷᱮᱡᱟᱭᱮᱢ ᱥᱮ ᱵᱟᱝᱠᱷᱟᱱ? ᱩᱱᱤ ᱫᱚ ᱵᱟᱭ ᱪᱷᱩᱴᱟᱹᱜ ᱠᱟᱱᱟ, ᱛᱤᱭᱳᱜ ᱢᱮᱥᱮ᱾ ᱛᱤᱭᱳᱜ ᱟᱹᱧ ᱵᱟ? ᱦᱳᱭ᱾ ᱴᱷᱤᱠ ᱜᱮᱭᱟ ᱛᱚᱵᱮ, ᱞᱟᱹᱭ ᱠᱷᱟᱱᱮᱢ ᱟᱲᱟᱜ ᱤᱧ ᱛᱤᱭᱳᱜ ᱞᱮᱜᱮ ᱛᱚᱵᱮ᱾ ᱥᱟᱲᱟ, ᱟᱠᱚ ᱦᱚᱸ ᱵᱟᱠᱚ ᱪᱷᱩᱴᱟᱹᱜᱼᱟ, ᱦᱚᱲ ᱵᱟᱹᱱᱩᱜ ᱠᱚ ᱞᱮᱠᱟ ᱤᱧ ᱜᱮᱠᱚ ᱵᱷᱮᱡᱟ ᱵᱟᱲᱟᱭᱤᱧᱟ᱾ ᱵᱟᱝᱟ, ᱞᱟᱹᱭ ᱠᱟᱜᱼᱟ ᱡᱮ, ᱡᱮᱦᱮᱛᱩ ᱟᱯᱮ ᱛᱤᱭᱳᱜ ᱞᱟᱹᱜᱤᱧᱟ᱾ ᱮᱱᱟ, ᱡᱤᱛᱩ ᱥᱟᱸᱜᱟᱛ ᱫᱚ ᱚᱠᱟᱭᱮᱱᱟᱭ? ᱳ, ᱦᱟᱹᱱᱤ ᱦᱟᱸᱰᱮ ᱟᱲᱟᱜ ᱮ ᱛᱤᱭᱳᱜ ᱜᱮᱭᱟ ᱵᱟ? ᱦᱟᱯᱮᱧ ᱪᱟᱞᱟᱣ ᱞᱮᱱ ᱜᱮ᱾ ᱮ, ᱪᱮᱫ ᱞᱟᱹᱜᱤᱫ ᱦᱟᱲᱟᱢ ᱦᱟᱲᱟᱢ ᱟᱲᱟᱜ ᱫᱚᱢ ᱛᱤᱭᱳᱜᱮᱜᱼᱟ? ᱦᱮᱸ? ᱪᱮᱫ ᱞᱟᱹᱜᱤᱫ ᱦᱟᱲᱟᱢ ᱦᱟᱲᱟᱢ ᱟᱲᱟᱜ ᱮᱢ ᱛᱤᱭᱳᱜᱮᱜᱼᱟ? ᱵᱟᱢ ᱵᱟᱲᱟᱭᱟ ᱟᱢ ᱫᱚ ᱟᱲᱟᱜ ᱛᱤᱭᱳᱜ? ᱫᱮ, ᱤᱧ ᱛᱤᱭᱳᱜᱟ᱾ ᱦᱮᱸ? ᱫᱮ᱾ ᱟᱢᱮᱢ ᱛᱤᱭᱳᱜᱟ? ᱤᱭᱟ, ᱮ ᱥᱟᱸᱜᱟᱛ, ᱭᱟ, ᱤᱧ ᱠᱚ ᱵᱷᱮᱡᱟ ᱠᱟᱹᱫᱤᱧᱟ ᱟᱲᱟᱜ ᱛᱤᱭᱳᱜ, ᱟᱨᱦᱚᱸ ᱟᱢ ᱱᱟᱢ ᱛᱤᱭᱳᱜᱟ, ᱵᱟᱠᱷᱟᱱ ᱮᱜᱮᱨ ᱡᱚᱢ ᱦᱚᱪᱚᱧᱟᱢ ᱱᱟᱦᱟᱜ᱾ ᱦᱮᱸ, ᱵᱟᱠᱚ ᱮᱜᱮᱨ ᱞᱟᱝᱟ ᱦᱟᱸᱜ᱾ ᱪᱮᱫᱟᱜ ᱵᱟᱠᱚ ᱮᱜᱮᱨᱟ, ᱞᱟᱹᱭ ᱢᱮᱥᱮ? ᱟᱢ ᱢᱟ ᱥᱟᱸᱜᱟᱛ ᱚᱱᱮ ᱚᱱᱠᱟ ᱫᱚ ᱟᱨᱦᱚᱸ, ᱢᱟᱱᱮ, ᱟᱨᱦᱚᱸ ᱤᱧ ᱥᱩᱨ ᱜᱮᱢ ᱦᱮᱡ ᱮᱱ ᱫᱚ, ᱟᱢ ᱱᱟ ᱡᱷᱚᱛᱚ ᱠᱟᱛᱷᱟ ᱱᱟᱢ ᱵᱟᱲᱟᱭ ᱪᱟᱵᱟ ᱦᱚᱪᱚ ᱠᱚᱣᱟ ᱱᱟᱦᱟᱜ᱾ ᱵᱟᱝᱟ ᱥᱟᱸᱜᱟᱛ, ᱮ ᱥᱟᱸᱜᱟᱛ, ᱢᱟᱥᱮ ᱠᱟᱹᱴᱤᱡ ᱞᱟᱝ ᱥᱮᱞᱯᱷᱤ᱾ ᱥᱮᱞᱯᱷᱤ, ᱥᱮᱞᱯᱷᱤ, ᱥᱮᱞᱯᱷᱤ ᱠᱟᱱᱟᱢ᱾ ᱢᱟᱱᱮ, ᱱᱚᱰᱮ ᱫᱚ ᱡᱩᱫᱤ ᱟᱢ ᱫᱟᱹᱭ ᱡᱩᱫᱤ ᱧᱮᱞ ᱮᱢᱟᱱᱟᱭ ᱢᱮᱠᱷᱟᱱ ᱱᱟᱜ᱾ ᱵᱟᱞᱟᱝ, ᱵᱟᱭ ᱧᱮᱞ ᱞᱟᱝᱟ ᱦᱟᱸᱜ᱾ ᱪᱮᱫᱟᱜ ᱵᱟᱭ ᱧᱮᱞ ᱞᱟᱝᱟ? ᱞᱚᱜᱚᱱ ᱛᱚ ᱪᱚᱞ, ᱵᱚᱱ ᱫᱮ ᱞᱚᱜᱚᱱ᱾ ᱪᱮᱫᱟᱜ ᱵᱟᱭ ᱧᱮᱞ ᱞᱟᱝᱟ? ᱦᱮᱸ? ᱢᱟᱱᱮ, ᱚᱱᱛᱮ ᱠᱷᱚᱱ ᱩᱰᱩᱠ ᱠᱟᱱᱟᱢ ᱠᱷᱟᱱ ᱚᱲᱟᱜ ᱨᱮ ᱥᱤᱫᱷᱟᱹ ᱱᱚᱰᱮ ᱱᱟᱦᱟᱜ ᱧᱮᱞ ᱩᱛᱟᱹᱨ ᱞᱟᱝᱟ ᱱᱟᱦᱟᱜ᱾ ᱩᱱᱤ ᱟᱨᱦᱚᱸ ᱱᱟᱦᱟᱜ ᱴᱷᱤᱠ ᱱᱟᱦᱟᱜ ᱟᱢ ᱜᱮ ᱱᱟᱦᱟᱜ ᱤᱧ ᱜᱮᱢ ᱮᱜᱮᱨ ᱦᱚᱪᱚᱧ ᱞᱟᱹᱜᱤᱫ ᱤᱧ ᱫᱚ ᱱᱟᱦᱟᱜ᱾ ᱵᱟᱝᱟ, ᱤᱧ ᱫᱚ ᱞᱚᱜᱚᱱ ᱥᱮᱞᱯᱷᱤ, ᱥᱮᱞᱯᱷᱤ ᱜᱮ ᱤᱧ ᱫᱚ᱾ ᱥᱮᱞᱯᱷᱤ ᱜᱮ᱾ ᱟᱢ ᱢᱟ ᱥᱟᱸᱜᱟᱛ ᱚᱱᱮ ᱚᱱᱠᱟ ᱜᱤᱫᱽᱨᱟᱹ ᱞᱮᱠᱟ ᱫᱚ, ᱢᱟᱱᱮ, ᱡᱟᱦᱟᱱᱟᱜ ᱮᱢ ᱡᱤᱛᱟ ᱢᱮᱱᱠᱷᱟᱱ ᱚᱱᱟ ᱜᱮ ᱡᱤᱛ ᱦᱩᱨᱤᱡᱟᱢ᱾ ᱚᱱᱟ ᱡᱩᱫᱤ ᱛᱤᱱ ᱵᱷᱳᱨ ᱵᱟᱭ ᱜᱟᱱᱚᱜᱼᱟ, ᱤᱱ ᱵᱷᱳᱨ ᱫᱚ ᱟᱢ ᱫᱚ ᱚᱱᱟ ᱡᱟᱹᱨᱤ ᱦᱟᱛᱟᱲ ᱜᱮᱭᱟᱢ᱾ ᱤᱧ ᱫᱚ ᱵᱟᱝ ᱛᱚ, ᱯᱷᱳᱴᱳᱜ ᱜᱮᱭᱟ ᱞᱟᱝ ᱦᱮᱸ? ᱱᱚᱰᱮ᱾ ᱫᱮ ᱞᱚᱜᱚᱱ ᱯᱷᱳᱴᱳ ᱴᱷᱤᱠ ᱜᱮᱭᱟ, ᱛᱚᱵᱮ ᱥᱟᱸᱜᱟᱛᱮᱢ ᱞᱟᱹᱭᱮᱫ ᱠᱷᱟᱱ ᱫᱚ ᱯᱷᱳᱴᱳᱜ ᱟᱞᱟᱝ, ᱟᱫᱚ ᱪᱮᱫ ᱤᱧ ᱞᱟᱹᱭ ᱫᱟ? ᱴᱤᱢᱯᱤ, ᱪᱮᱫ ᱮᱢ ᱪᱤᱠᱟᱹᱭᱟ ᱱᱚᱰᱮ ᱫᱚ? ᱚᱲᱟᱜ ᱪᱟᱞᱟᱜ ᱢᱮ ᱞᱚᱜᱚᱱ᱾ ᱡᱤᱛᱩ, ᱱᱚᱰᱮ ᱪᱮᱫ ᱪᱟᱹᱞᱩ ᱟᱠᱟᱱᱟ? ᱟᱢ ᱢᱟᱧ ᱢᱟᱱᱟ ᱞᱮᱫ ᱢᱮᱭᱟ ᱥᱮ ᱱᱩᱭ ᱥᱟᱞᱟᱜ ᱟᱞᱚᱢ ᱱᱚᱝᱠᱟ ᱵᱟᱲᱟᱜᱼᱟ, ᱟᱨᱦᱚᱸ ᱪᱟᱹᱞᱩ ᱠᱮᱫ ᱜᱮᱭᱟ᱾ ᱟᱢ ᱤᱱ ᱦᱤᱞᱳᱜ ᱤᱧ ᱵᱷᱮᱡᱟ ᱠᱮᱫ ᱢᱮᱭᱟ, ᱚᱱᱟᱜᱮ ᱤᱧᱟᱹᱜ ᱵᱷᱩᱞ ᱦᱩᱭᱮᱱᱟ᱾ ᱵᱟᱝᱟ ᱦᱤᱞᱤ, ᱟᱢᱟᱜ ᱠᱟᱛᱷᱟ ᱢᱟ ᱮᱴᱟᱜ ᱥᱮᱱ ᱜᱮᱢ ᱤᱫᱤᱭᱮᱜᱼᱟ᱾ ᱟᱢᱟᱜ ᱠᱷᱟᱹᱞᱤ ᱠᱷᱟᱹᱞᱤ ᱫᱚ ᱪᱮᱫ ᱪᱚᱝ ᱚᱱᱠᱟ ᱢᱟᱢ ᱴᱮᱱᱥᱚᱱᱚᱜ ᱠᱟᱱ? ᱤᱧ ᱫᱚ ᱚᱱᱠᱟᱱ ᱠᱚᱲᱟ ᱫᱚᱧ ᱵᱟᱝ ᱠᱟᱱ ᱫᱚ, ᱚᱱᱟ ᱫᱚ ᱪᱮᱫ ᱵᱟᱢ ᱵᱟᱲᱟᱭᱟ? ᱟᱢᱟᱜ ᱠᱟᱛᱷᱟ ᱫᱚ ᱵᱮᱥ ᱞᱮᱠᱟᱧ ᱵᱟᱲᱟᱭᱟ, ᱟᱢ ᱚᱠᱟ ᱞᱮᱠᱟᱱ ᱦᱚᱲ ᱠᱟᱱᱟᱢ ᱵᱷᱟᱹᱜᱤ ᱞᱮᱠᱟᱧ ᱵᱟᱲᱟᱭᱟ᱾ ᱟᱨ ᱢᱤᱫ ᱡᱚᱠᱷᱚᱱ ᱡᱩᱫᱤᱧ ᱧᱮᱞ ᱟᱠᱟᱫ ᱢᱮᱭᱟ ᱢᱮᱱᱠᱷᱟᱱ ᱱᱚᱣᱟ ᱵᱮᱥ ᱠᱟᱛᱷᱟ ᱫᱚ ᱵᱟᱝ ᱦᱩᱭᱩᱜ ᱟᱹᱱᱤᱡ᱾ ᱟᱢ ᱪᱮᱫ ᱠᱟᱹᱢᱤᱧ ᱵᱷᱮᱡᱟ ᱟᱠᱟᱫ ᱢᱮᱭᱟ ᱚᱱᱟ ᱠᱟᱹᱢᱤ ᱢᱮ ᱞᱚᱜᱚᱱ᱾ ᱦᱚᱸ᱾ ᱮᱱᱟ, ᱟᱢ ᱫᱚ ᱱᱚᱰᱮᱢ ᱫᱩᱲᱩᱵ ᱟᱠᱟᱱᱟ ᱵᱟ? ᱮ, ᱥᱚᱡᱷᱚᱜ ᱢᱮ ᱫᱩ᱾ ᱟᱢ ᱛᱤᱱᱟᱹᱜ ᱢᱟ ᱥᱚᱡᱽ ᱦᱩᱭᱱᱟ᱾ ᱤᱫᱤ ᱦᱚᱴᱚ ᱠᱟᱢ ᱞᱟᱹᱜᱤᱫ ᱫᱚ᱾ ᱞᱚᱜᱚᱱ ᱦᱤᱡᱩᱜ ᱢᱮ ᱫᱮᱞᱟ᱾ ᱦᱤᱡᱩᱜ ᱢᱮ᱾ ᱮᱱᱟ, ᱥᱮᱱᱚᱜ ᱴᱟᱭᱤᱢ ᱢᱟ ᱦᱩᱭᱮᱱ ᱛᱤᱧᱟ, ᱢᱮᱱᱠᱷᱟᱱ ᱤᱧ ᱢᱟ ᱡᱤᱛᱩ ᱵᱟᱝᱠᱷᱟᱱ ᱵᱟᱹᱧ ᱛᱟᱦᱮᱸ ᱫᱟᱲᱮᱭᱟᱜᱼᱟ᱾ ᱤᱧ ᱫᱚ ᱪᱮᱫ ᱞᱮᱠᱟᱧ ᱞᱟᱹᱭᱟᱭᱟ, ᱡᱤᱛᱩ ᱤᱧ ᱛᱤᱱᱟᱹᱜ ᱤᱧ ᱥᱤᱵᱤᱞᱟᱭᱟ ᱢᱮᱱᱛᱮ᱾ ᱤᱧ ᱱᱚᱰᱮ ᱠᱷᱚᱱᱤᱧ ᱥᱟᱦᱟ ᱞᱮᱱᱠᱷᱟᱱ ᱡᱤᱛᱩ ᱫᱚ ᱟᱫᱚ ᱛᱤᱥ ᱨᱮᱦᱚᱸ ᱵᱟᱹᱧ ᱧᱟᱢ ᱫᱟᱲᱮᱭᱟᱭᱟ᱾ ᱵᱟᱝᱟ, ᱤᱧ ᱚᱲᱟᱜ ᱪᱟᱞᱟᱜ ᱢᱟᱲᱟᱝ ᱨᱮᱜᱮ ᱟᱹᱞᱤᱧᱟᱜ ᱫᱩᱞᱟᱹᱲ ᱥᱟᱹᱜᱟᱹᱭ ᱡᱟᱦᱟᱸ ᱞᱮᱠᱟ ᱨᱮᱜᱮᱧ ᱵᱟᱲᱟᱭ ᱦᱚᱪᱚ ᱠᱚᱣᱟ᱾ ᱮ ᱴᱤᱢᱯᱤ, ᱭᱟ ᱢᱟ ᱵᱤᱱ ᱚᱰᱚᱠᱚᱜ ᱠᱟᱱᱟ ᱥᱮ ᱵᱟᱹᱵᱤᱱ ᱪᱟᱞᱟᱜᱼᱟ? ᱵᱟᱝᱠᱷᱟᱱ ᱤᱧ ᱫᱚ ᱵᱟᱹᱧ ᱤᱫᱤ ᱦᱚᱴᱚ ᱠᱟᱢᱟ ᱱᱟᱦᱟᱜ, ᱤᱧᱟᱹᱜ ᱠᱟᱹᱢᱤ ᱧᱮᱞ ᱛᱤᱧᱟᱹ ᱱᱟᱦᱟᱜ ᱵᱟᱝᱠᱷᱟᱱ᱾ ᱮ ᱜᱚ, ᱭᱟ ᱥᱚᱡᱷᱮ ᱫᱚ ᱠᱟᱱᱟᱢ ᱥᱮ? ᱪᱮᱞᱮ ᱴᱤᱢᱯᱤ, ᱡᱚᱛᱚ ᱮᱢ ᱥᱚᱡᱽ ᱨᱮᱰᱤ ᱠᱮᱜᱼᱟ ᱛᱚ? ᱮᱱᱮ ᱱᱚᱜᱼᱚᱭ ᱪᱮᱫ ᱞᱮᱠᱟᱢ ᱥᱟᱵᱟᱣ ᱠᱟᱜᱼᱟ, ᱦᱟᱱᱟ ᱠᱚᱫᱚᱢ ᱵᱟᱹᱜᱤᱭᱟᱜ ᱠᱟᱱ ᱛᱟᱢ ᱫᱚ᱾ ᱚᱱᱟ ᱫᱚ ᱵᱟᱲᱟᱭ ᱠᱟᱛᱮ ᱜᱤᱧ ᱵᱟᱹᱜᱤ ᱦᱚᱴᱚ ᱠᱟᱜ ᱠᱟᱱᱟ᱾ ᱵᱟᱲᱟᱭ ᱠᱟᱛᱮ ᱜᱮ? ᱪᱮᱫ ᱠᱷᱟᱹᱛᱤᱨ? ᱪᱮᱫ ᱠᱷᱟᱹᱛᱤᱨ ᱮᱢ ᱵᱟᱹᱜᱤ ᱦᱚᱴᱚᱣᱟᱜ ᱠᱟᱱᱟ? ᱚᱱᱟ ᱫᱚ ᱡᱤᱛᱩ ᱞᱟᱹᱜᱤᱫ ᱤᱧ ᱵᱟᱹᱜᱤ ᱦᱚᱴᱚᱣᱟᱜ ᱠᱟᱱᱟ᱾ ᱪᱮᱫ ᱮᱢ ᱞᱟᱹᱭ ᱠᱮᱜᱼᱟ? ᱡᱤᱛᱩ ᱞᱟᱹᱜᱤᱫ? ᱡᱤᱛᱩ ᱫᱚ ᱪᱤᱞᱤ ᱠᱩᱲᱤ ᱜᱤᱫᱽᱨᱟᱹᱢ ᱧᱟᱢ ᱠᱮᱫᱮ ᱫᱚᱢ ᱵᱟᱹᱜᱤ ᱦᱚᱴᱚᱣᱟᱭ ᱠᱟᱱ ᱫᱚ? ᱪᱤᱠᱟᱹᱭᱟ ᱚᱱᱟ ᱫᱚ ᱵᱟᱹᱧ ᱵᱟᱲᱟᱭᱟ᱾ ᱦᱟᱹᱱᱤ ᱦᱤᱞᱳᱜ ᱟᱹᱜᱩ ᱪᱟᱞᱟᱣ ᱞᱮᱱ ᱫᱚ ᱚᱲᱟᱜ, ᱩᱱ ᱦᱤᱞᱳᱜ ᱮ ᱞᱟᱹᱭᱟᱹᱧ ᱠᱟᱱ ᱛᱟᱦᱮᱸᱫ, "ᱤᱧ ᱟᱹᱰᱤ ᱡᱳᱨᱤᱧ ᱥᱤᱵᱤᱞᱟᱢ ᱠᱟᱱᱟ᱾" ᱟᱨᱮ ᱢᱮᱛᱟᱹᱧ ᱠᱟᱱᱟ, "ᱟᱞᱮ ᱚᱲᱟᱜ ᱮᱢ ᱪᱟᱞᱟᱜ ᱠᱷᱟᱱ ᱫᱚ ᱟᱞᱚᱢ ᱨᱩᱣᱟᱹᱲᱟ᱾ ᱡᱩᱫᱤᱢ ᱨᱩᱣᱟᱹᱲ ᱠᱷᱟᱱ ᱫᱚᱛᱚ ᱚᱲᱮᱡ ᱨᱮᱦᱚᱸ ᱵᱟᱹᱜᱤ ᱦᱚᱴᱚ ᱟᱹᱧ ᱢᱮ᱾" ᱮᱛᱮᱱᱟ, ᱮᱛᱮᱱᱟ, ᱱᱩᱭ ᱡᱟᱞᱪᱟᱠᱟ ᱫᱚ ᱪᱮᱫ ᱮ ᱪᱤᱠᱟᱹ ᱠᱮᱫ? ᱤᱧᱤᱧ ᱵᱟᱲᱟᱭᱟ ᱥᱮ ᱱᱩᱭ ᱱᱚᱝᱠᱟᱱᱟ ᱢᱮᱱᱛᱮ? ᱟᱢ ᱵᱷᱟᱹᱜᱤ ᱵᱷᱟᱹᱜᱤᱧ ᱵᱷᱮᱡᱟ ᱞᱮᱫ ᱢᱮ ᱛᱟᱦᱮᱸᱫ, ᱟᱢ ᱢᱟ ᱵᱟᱢ ᱪᱟᱞᱟᱣ ᱞᱮᱱ᱾ ᱤᱧ ᱦᱤᱞᱳᱜ ᱤᱧ ᱞᱟᱹᱭᱟᱢ ᱠᱟᱱ ᱜᱮ ᱛᱟᱦᱮᱸᱫ ᱥᱮ, ᱡᱤᱛᱩ ᱫᱚ ᱚᱠᱟ ᱨᱮᱜᱮ ᱪᱟᱞᱟᱜᱼᱟ, ᱚᱸᱰᱮ ᱜᱮ ᱨᱮᱠᱚᱨᱰ ᱦᱚᱴᱚ ᱠᱟᱜᱼᱟ ᱢᱮᱱᱛᱮ᱾ ᱟᱢ ᱢᱟ ᱵᱟᱢ ᱟᱸᱡᱚᱢ ᱞᱮᱫ᱾ ᱟᱯᱮ ᱡᱚᱛᱚ ᱦᱚᱲ ᱟᱯᱮ ᱫᱚᱯᱮ ᱱᱚᱝᱠᱟ ᱜᱮᱭᱟ ᱪᱮ ᱵᱟᱝ? ᱮ ᱫᱟᱫᱟ, ᱱᱚᱰᱮ ᱪᱮᱫ ᱢᱤᱴᱤᱝ ᱭᱟ? ᱦᱮᱸ ᱡᱤᱛᱩ, ᱟᱢ ᱫᱚ ᱜᱚᱴᱟ ᱫᱩᱱᱤᱭᱟᱹᱢ ᱨᱮᱠᱚᱨᱰ ᱠᱮᱫ ᱜᱮᱭᱟ, ᱤᱨᱤᱞᱤᱧ ᱠᱩᱲᱤ ᱦᱚᱸ ᱵᱟᱢ ᱟᱲᱟᱜ ᱟᱫᱮ ᱫᱚ, ᱚᱸᱰᱮ ᱦᱚᱸᱢ ᱨᱮᱠᱚᱨᱰ ᱠᱮᱜᱼᱟ, ᱦᱮᱸ? ᱵᱟᱝᱟ ᱫᱟᱫᱟ, ᱤᱧ ᱫᱚ ᱚᱱᱠᱟᱱ ᱦᱚᱲ ᱫᱚ ᱵᱟᱝ ᱠᱟᱱᱟ, ᱤᱧ ᱫᱚ ᱵᱟᱹᱧ ᱨᱮᱠᱚᱨᱰ ᱟᱠᱟᱫ᱾ ᱪᱮᱫ ᱵᱟᱝᱟ, ᱪᱮᱫ ᱵᱟᱝᱟ? ᱵᱚᱠᱚᱧ ᱠᱩᱲᱤ ᱫᱚ ᱪᱮᱫ ᱠᱷᱟᱹᱞᱤ ᱛᱮᱜᱮ ᱞᱟᱹᱭᱮᱜᱼᱟ? ᱵᱟᱥ ᱥᱟᱸᱜᱟᱛ, ᱟᱞᱟᱝ ᱞᱟᱝ ᱚᱱᱠᱟ ᱟᱠᱟᱫ ᱛᱮ᱾ ᱵᱟᱝᱟ ᱥᱮ? ᱱᱚᱣᱟ ᱠᱟᱛᱷᱟ ᱜᱮ ᱱᱩᱠᱤᱱ ᱟᱢ ᱛᱮᱧᱟᱝ ᱟᱨ ᱟᱢ ᱫᱟᱹᱭ ᱞᱟᱹᱭ ᱟᱹᱠᱤᱱ ᱢᱮ᱾ ᱪᱮᱫ ᱵᱟᱝᱟ, ᱪᱮᱫ ᱵᱟᱝᱟ? ᱦᱟᱹᱱᱤ ᱞᱟᱢ ᱟᱹᱜᱩ ᱠᱤᱫᱤᱧ ᱫᱚ, ᱩᱱ ᱡᱚᱠᱷᱚᱱᱮ ᱢᱮᱛᱟᱹᱧ ᱠᱟᱱ ᱛᱟᱦᱮᱸ ᱫᱚ, ᱤᱧ ᱵᱟᱠᱷᱟᱱ ᱵᱟᱢ ᱛᱟᱦᱮᱸ ᱫᱟᱲᱮᱭᱟᱜᱼᱟ᱾ ᱟᱨᱮᱢ ᱢᱮᱛᱟᱹᱧ ᱠᱟᱱᱟ ᱱᱤᱭᱟᱹ ᱟᱹᱜᱩ ᱨᱮᱜᱮ ᱛᱟᱦᱮᱸ ᱩᱛᱟᱹᱨᱤᱧ ᱢᱮ, ᱟᱫᱚ ᱫᱤᱱ ᱫᱚ ᱵᱟᱹᱧ ᱟᱹᱜᱩ ᱫᱟᱲᱮᱭᱟᱢᱟ᱾ ᱱᱩᱜᱼᱩ ᱱᱩᱠᱩ ᱯᱷᱟᱨᱚᱥ ᱠᱚ ᱪᱟᱹᱞᱩ ᱟᱠᱟᱫᱼᱟ᱾ ᱢᱟᱲᱟᱝ ᱨᱮᱫᱚ ᱵᱟᱯᱮ ᱞᱟᱹᱭ ᱫᱟᱲᱮᱭᱟᱹᱧ ᱠᱟᱱᱟ ᱵᱟ? ᱴᱤᱢᱤᱞ ᱴᱤᱢᱤᱞ ᱠᱚ ᱥᱚᱡᱷᱮ ᱦᱚᱪᱚ ᱟᱠᱟᱫᱤᱧ ᱛᱮ ᱨᱚᱠ ᱨᱚᱠᱚ ᱠᱚ ᱛᱤᱸᱜᱩ ᱦᱚᱪᱚ ᱟᱠᱟᱫᱤᱧᱟ᱾ ᱫᱮᱞᱟ, ᱟᱢ ᱦᱚᱸ ᱪᱮᱫ ᱮᱢ ᱛᱤᱸᱜᱩᱭᱮᱱᱟ? ᱛᱮᱦᱮᱧ ᱠᱷᱚᱱ ᱫᱚ ᱵᱚᱠᱚᱢ ᱠᱩᱲᱤ ᱫᱚ ᱦᱚᱧᱦᱟᱨᱤᱧᱟ᱾